ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱥᱮᱛᱟᱜ ᱥᱮᱛᱟᱜ ᱱᱟᱣᱟ ᱢᱤᱫᱴᱟᱝ ᱫᱤᱱ ᱨᱮ ᱟᱨ ᱢᱤᱫ ᱡᱮᱠᱷᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱠᱟᱱᱟᱞᱤᱧ᱾ ᱟᱨ ᱛᱮᱦᱮᱧ ᱱᱤᱛᱚᱜ ᱵᱟᱡᱟᱜ ᱠᱟᱱᱟ 5ᱴᱟ, ᱧᱮᱞ ᱛᱟᱵᱚᱱ ᱯᱮ᱾ ᱟᱨ ᱤᱧ ᱯᱩᱨᱟᱹ ᱥᱟᱡᱽ ᱥᱟᱯᱲᱟᱣ ᱠᱟᱱᱟᱹᱧ᱾ ᱱᱤᱦᱟᱹᱛᱤ ᱡᱟᱦᱟᱸ ᱥᱮᱱ ᱪᱟᱞᱟᱣ ᱨᱮᱱᱟᱜ ᱜᱮ ᱯᱨᱳᱜᱨᱟᱢ ᱢᱮᱱᱟᱜᱼᱟ, ᱚᱱᱟ ᱠᱷᱟᱹᱛᱤᱨ ᱛᱮᱜᱮ ᱥᱟᱯᱲᱟᱣ ᱠᱟᱱᱟᱹᱧ, ᱵᱩᱡᱷᱟᱹᱣ ᱫᱟᱲᱮᱭᱟᱜ ᱠᱟᱱᱟ ᱯᱮ᱾ ᱯᱟᱹᱪᱷᱞᱟᱹ ᱨᱮ ᱧᱮᱞ ᱛᱟᱵᱚᱱ ᱯᱮ, ᱡᱷᱚᱛᱚ ᱧᱮᱞᱚᱜ ᱠᱟᱱᱟ, ᱦᱳᱭ, ᱚᱸᱰᱮ ᱡᱷᱚᱛᱚ ᱤᱧ ᱫᱚᱦᱚ ᱠᱟᱹᱧ ᱯᱮᱠᱤᱝ ᱠᱟᱛᱮ, ᱯᱮᱠᱤᱝ ᱪᱟᱵᱟ᱾ ᱟᱨ ᱤᱧ ᱮᱠᱞᱟ ᱜᱮ ᱱᱤᱛᱚᱜ ᱢᱮᱱᱟᱹᱧ ᱚᱲᱟᱜ ᱛᱮ᱾ ᱥᱳᱱᱟ ᱫᱚ ᱪᱟᱞᱟᱣ ᱟᱠᱟᱱᱟ ᱚᱯᱷᱤᱥ, ᱩᱱᱤ ᱱᱤᱛᱚᱜ ᱜᱮ ᱨᱩᱣᱟᱹᱲᱟᱭ ᱱᱟᱦᱟᱜ, ᱦᱚᱞᱟ ᱱᱟᱭᱤᱴ ᱰᱤᱭᱩᱴᱤ ᱛᱟᱦᱮᱸ ᱞᱮᱱᱟ᱾ ᱩᱱᱤ ᱦᱮᱡ ᱞᱮᱠᱷᱟᱱ ᱜᱮ ᱩᱱᱤ ᱠᱟᱹᱴᱤᱡ ᱪᱩᱞᱩᱝ ᱛᱩᱯᱩ ᱵᱟᱲᱟᱜᱼᱟᱭ ᱱᱟᱦᱟᱜ, ᱢᱟᱱᱮ ᱦᱚᱲᱢᱚ ᱠᱚ ᱟᱹᱨᱩᱵ ᱵᱟᱲᱟᱭᱟᱭ, ᱛᱟᱨᱯᱚᱨᱮ ᱜᱮ ᱩᱴᱷᱟᱹᱜ ᱟᱹᱞᱤᱧ ᱱᱟᱦᱟᱜ᱾ ᱟᱨ ᱩᱱᱤ ᱞᱟᱹᱜᱤᱫ ᱡᱚᱢᱟᱜ ᱠᱚ ᱡᱷᱚᱛᱚ ᱵᱮᱱᱟᱣ ᱠᱟᱛᱮ ᱤᱧ ᱵᱮᱜᱽ ᱨᱮ ᱥᱟᱢᱵᱟᱣ ᱦᱩᱭ ᱠᱟᱹᱧ᱾ ᱵᱟᱦᱟᱨ ᱨᱮ ᱥᱴᱮᱥᱚᱱ ᱨᱮ ᱵᱟ ᱴᱨᱮᱱ ᱨᱮ ᱡᱚᱢᱟᱞᱤᱧ᱾ ᱱᱤᱦᱟᱹᱛᱤ ᱟᱯᱮ ᱵᱷᱟᱹᱵᱤ ᱟᱯᱮ ᱚᱠᱟ ᱥᱮᱱ ᱪᱟᱞᱟᱜ ᱠᱟᱱᱟᱞᱤᱧ? ᱪᱟᱞᱟᱜ ᱠᱟᱱᱟᱞᱤᱧ ᱳᱭᱮᱥᱴ ᱵᱮᱝᱜᱚᱞ, ᱢᱟᱱᱮ ᱵᱩᱡᱷᱟᱹᱣ ᱫᱟᱲᱮᱭᱟᱜ ᱠᱟᱱᱟ ᱯᱮ ᱚᱠᱟᱨᱮ᱾ ᱛᱚ ᱢᱟ ᱫᱩᱨᱜᱟᱹ ᱯᱩᱡᱟᱹ ᱥᱤᱡᱚᱱ, ᱵᱟᱰᱟᱭ ᱜᱮᱭᱟ ᱯᱮ ᱫᱩᱨᱜᱟᱹ ᱯᱩᱡᱟᱹ ᱨᱮ ᱳᱭᱮᱥᱴ ᱵᱮᱝᱜᱚᱞ ᱢᱟ ᱟᱹᱰᱤ ᱯᱷᱮᱢᱟᱥ, ᱟᱹᱰᱤ ᱵᱮᱥ ᱵᱮᱥ ᱦᱩᱭᱩᱜ ᱜᱮᱭᱟ᱾ ᱚᱱᱠᱟ ᱵᱚᱸᱜᱟ ᱧᱮᱞ ᱨᱮᱱᱟᱜ ᱠᱳᱱᱳ ᱯᱨᱳᱜᱨᱟᱢ ᱠᱚ ᱚᱱᱠᱟ ᱵᱟᱹᱱᱩᱜᱼᱟ᱾ ᱮᱠᱪᱩᱭᱮᱞᱤ ᱪᱷᱩᱴᱤ ᱥᱳᱱᱟ ᱧᱟᱢ ᱞᱮᱜᱼᱟᱭ, ᱛᱚ ᱱᱚᱰᱮ ᱪᱤᱠᱟᱹᱭᱟᱞᱤᱧ, ᱢᱟ ᱦᱚᱸ ᱦᱚᱦᱚᱭᱮᱜᱼᱟ ᱡᱮ ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱚᱱᱟ ᱠᱷᱟᱹᱛᱤᱨ ᱛᱮᱜᱮ ᱪᱟᱞᱟᱣ ᱨᱮᱱᱟᱜ ᱯᱞᱮᱱ ᱦᱩᱭᱱᱟ, ᱵᱟᱝᱠᱷᱟᱱ ᱱᱚᱰᱮ ᱜᱮ ᱛᱟᱦᱮᱸ ᱠᱚᱜᱼᱟ ᱞᱤᱧ ᱦᱩᱱᱟᱹᱝ᱾ ᱟᱨ ᱤᱧ ᱦᱚᱸ ᱮᱛᱚ ᱞᱟᱸᱜᱟ ᱵᱩᱡᱷᱟᱹᱜ ᱜᱮᱭᱟᱹᱧ, ᱚᱠᱚᱭ ᱪᱟᱞᱟᱜᱼᱟ ᱱᱚᱝᱠᱟ ᱵᱷᱤᱲ ᱨᱮ, ᱢᱟᱱᱮ ᱜᱮᱴ ᱴᱩᱜᱮᱫᱟᱨ ᱞᱮᱠᱟ ᱚᱲᱟᱜ ᱨᱮᱜᱮ ᱜᱮᱴ ᱴᱩᱜᱮᱫᱟᱨ ᱦᱩᱭᱩᱜᱼᱟ᱾ ᱚᱱᱠᱟ ᱫᱚ ᱵᱟᱦᱟᱨ ᱥᱮᱱ ᱦᱚᱭᱛᱳ ᱢᱩᱰ ᱦᱩᱭ ᱞᱮᱠᱷᱟᱱ ᱥᱮᱱ ᱫᱟᱲᱮᱭᱟᱜᱼᱟ ᱞᱮ ᱠᱟᱹᱴᱤᱡ ᱪᱩᱞᱩᱝ᱾ ᱱᱤᱛᱚᱜ ᱢᱟ 5ᱴᱟ ᱵᱟᱡᱟᱜ ᱠᱟᱱᱟ, ᱩᱱᱤ 4:30 ᱡᱚᱠᱷᱟ ᱠᱚᱞ ᱞᱮᱜᱼᱟᱭ, ᱟᱫᱚ ᱞᱟᱹᱭ ᱠᱮᱜᱼᱟᱭ ᱡᱮ ᱡᱷᱚᱛᱚ ᱨᱮᱰᱤ ᱠᱟᱛᱮ ᱛᱟᱦᱮᱱ ᱢᱮ, ᱤᱧ ᱪᱟᱞᱟᱜ ᱟᱹᱧ, ᱪᱟᱞᱟᱜ ᱟᱹᱧ, ᱫᱚᱛᱚ ᱦᱚᱨᱚᱜᱟᱹᱧ, ᱩᱰᱩᱠᱟᱹᱧ, ᱟᱢ ᱞᱟᱹᱜᱤᱫ 1 ᱢᱤᱱᱤᱴ ᱦᱚᱸ ᱵᱟᱝ ᱛᱟᱺᱜᱤ᱾ ᱟᱨ ᱴᱨᱮᱱ ᱢᱮᱱᱟᱜ ᱛᱟᱹᱞᱤᱧᱟ 6ᱴᱟ 15 ᱠᱤ 6:30ᱴᱟ ᱵᱷᱤᱛᱤᱨ ᱨᱮ, ᱢᱟᱱᱮ ᱟᱹᱰᱤ ᱞᱚᱜᱚᱱ ᱜᱮ ᱢᱮᱱᱟᱜᱼᱟ᱾ ᱟᱨ ᱮᱠᱪᱩᱭᱮᱞᱤ ᱥᱟᱰᱮᱱ ᱜᱮ ᱯᱞᱮᱱ ᱦᱩᱭᱱᱟ, ᱚᱱᱟ ᱠᱷᱟᱹᱛᱤᱨ ᱛᱮ ᱟᱹᱞᱤᱧ ᱨᱤᱡᱟᱨᱵᱷᱮᱥᱚᱱ ᱴᱤᱠᱤᱴ ᱦᱚᱸ ᱵᱟᱹᱞᱤᱧ ᱧᱟᱢ ᱞᱮᱜᱼᱟ ᱞᱤᱧ᱾ ᱟᱨ ᱚᱱᱠᱟ ᱜᱮ ᱢᱤᱫᱴᱟᱝ ᱵᱟᱜᱷᱟ ᱞᱳᱠᱟᱞ ᱢᱮᱱᱟᱜᱼᱟ ᱚᱱᱟ ᱥᱮᱛᱟᱜ ᱥᱮᱛᱟᱜ, ᱚᱱᱟ ᱨᱮᱜᱮ ᱥᱮᱱ ᱦᱩᱭᱩᱜᱼᱟ᱾ ᱛᱚ ᱪᱚᱞᱚ, ᱱᱚᱰᱮ ᱠᱷᱚᱱ ᱜᱮ ᱱᱚᱣᱟ ᱵᱞᱚᱜ ᱴᱟ ᱮᱛᱚᱦᱚᱵ ᱠᱮᱜ ᱟᱹᱧ, ᱧᱮᱞ ᱛᱟᱵᱚᱱ ᱯᱮ᱾ ᱵᱟᱵᱟ ᱚᱲᱟᱜ ᱨᱮᱱᱟᱜ ᱵᱷᱤᱰᱤᱭᱳ ᱟᱹᱰᱤ ᱡᱟᱭᱜᱟ ᱫᱮᱠᱷᱟᱣ ᱠᱟᱜ ᱯᱮᱭᱟᱹᱧ, ᱛᱟᱦᱚᱸ ᱧᱮᱞ ᱛᱟᱵᱚᱱ ᱯᱮ᱾ ᱟᱨ ᱚᱠᱚᱭ ᱮᱠᱫᱚᱢ ᱱᱟᱣᱟ ᱜᱮ ᱦᱮᱡ ᱠᱟᱱᱟ ᱯᱮ ᱱᱚᱣᱟ ᱪᱮᱱᱮᱞ ᱛᱮ, ᱛᱚ ᱱᱤᱦᱟᱹᱛᱤ ᱥᱟᱵᱥᱠᱨᱟᱭᱤᱵ ᱛᱟᱵᱚᱱ ᱯᱮ᱾ ᱟᱨ ᱟᱹᱞᱤᱧᱟᱜ ᱢᱟᱨᱮ ᱢᱟᱨᱮ ᱡᱮ ᱵᱷᱤᱰᱤᱭᱳ ᱠᱚ ᱢᱮᱱᱟᱜᱼᱟ, ᱚᱱᱟ ᱦᱚᱸ ᱠᱟᱹᱴᱤᱡ ᱧᱮᱞ ᱛᱟᱵᱚᱱ ᱯᱮ ᱡᱩᱫᱤ ᱠᱩᱥᱤᱜ ᱠᱷᱟᱱ᱾ ᱟᱨ ᱦᱳᱭ, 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 ᱤᱧ ᱢᱟ ᱞᱟᱹᱭ ᱜᱮ ᱦᱤᱲᱤᱧ ᱟᱠᱟᱫᱟᱹᱧ᱾ ᱮᱠᱪᱩᱭᱮᱞᱤ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱟᱹᱞᱤᱧᱟᱜ ᱚᱱᱟ ᱵᱷᱤᱰᱤᱭᱳ ᱨᱮ ᱩᱱᱟᱹᱜ ᱢᱟᱱᱮ ᱫᱩᱞᱟᱹᱲ ᱮᱢ ᱞᱟᱹᱜᱤᱫ᱾ ᱚᱱᱟ ᱡᱮ ᱵᱷᱤᱰᱤᱭᱳ ᱴᱟ ᱵᱮᱱᱟᱣ ᱞᱮᱜᱼᱟ ᱞᱤᱧ, album type, short, love story video, ᱚᱱᱟ ᱮᱠᱪᱩᱭᱮᱞᱤ ᱚᱱᱠᱟ ᱠᱳᱱᱳ ᱯᱞᱮᱱ ᱵᱟᱝ ᱛᱟᱦᱮᱸ ᱞᱮᱱᱟ, ᱟᱹᱛᱩ ᱥᱮᱱ ᱥᱮᱱ ᱦᱩᱭ ᱞᱮᱱᱟ᱾ ᱟᱨ ᱵᱟᱲᱟᱭ ᱜᱮᱭᱟ ᱯᱮ, ᱟᱹᱛᱩ ᱥᱮᱱ ᱪᱟᱞᱟᱣ ᱞᱮᱠᱷᱟᱱ ᱟᱹᱞᱤᱧ ᱠᱟᱹᱴᱤᱡ ᱪᱩᱞᱩᱝ ᱥᱚᱨᱴᱥ ᱠᱚ ᱵᱮᱱᱟᱣ ᱵᱟᱲᱟᱭ ᱜᱮᱭᱟᱞᱤᱧ᱾ ᱟᱫᱚ ᱚᱱᱟ ᱫᱚ ᱥᱳᱱᱟ ᱜᱮ ᱵᱩᱫᱽᱫᱷᱤ ᱦᱩᱭ ᱞᱮᱱᱟ, ᱟᱨ ᱞᱟᱹᱭ ᱠᱮᱜᱼᱟ ᱪᱚᱞᱚ ᱵᱮᱱᱟᱭᱟᱞᱟᱝ᱾ ᱛᱚ ᱡᱟᱥᱴ ᱴᱨᱟᱭ ᱠᱮᱜᱼᱟ ᱞᱤᱧ᱾ ᱛᱚ ᱮᱛᱚ ᱫᱩᱞᱟᱹᱲ ᱟᱯᱮ ᱮᱢ ᱟᱠᱟᱫ ᱯᱮ ᱚᱱᱟ ᱵᱷᱤᱰᱤᱭᱳ ᱨᱮ, ᱟᱹᱞᱤᱧ ᱧᱮᱞ ᱛᱮᱜᱮ ᱥᱚᱠᱴ ᱩᱛᱟᱹᱨ ᱮᱱᱟᱞᱤᱧ᱾ ᱛᱚ ᱟᱹᱰᱤ ᱜᱟᱱ ᱦᱚᱲ ᱠᱚᱢᱮᱱᱴ ᱟᱠᱟᱫ ᱯᱮ, ᱟᱹᱰᱤ ᱪᱚᱨᱚᱠ, ᱟᱹᱰᱤ ᱪᱚᱨᱚᱠ᱾ ᱟᱨ ᱢᱟᱱᱮ ᱚᱱᱠᱟ ᱢᱟ ᱮᱞᱵᱟᱢ ᱵᱟᱹᱞᱤᱧ ᱵᱮᱱᱟᱣ ᱫᱟᱲᱮᱭᱟᱜ ᱞᱤᱧ, ᱦᱚᱭᱛᱳ ᱯᱷᱤᱭᱩᱪᱟᱨ ᱨᱮ, ᱤᱱ ᱯᱷᱤᱭᱩᱪᱟᱨ ᱧᱮᱞ ᱦᱩᱭᱩᱜᱼᱟ, ᱦᱩᱭᱩᱜᱼᱟ ᱥᱮ ᱵᱟᱝᱟ, ᱠᱤᱱᱛᱩ ᱱᱤᱛᱚᱜ ᱛᱚ ᱚᱱᱠᱟ ᱵᱟᱝ ᱵᱮᱱᱟᱣ ᱜᱟᱱᱚᱜᱼᱟ᱾ ᱤᱧᱟᱹᱜ ᱪᱮᱥᱴᱟ ᱛᱮ ᱡᱚᱛᱚᱴᱟ ᱫᱟᱲᱮ ᱠᱟᱱᱟᱞᱤᱧ, ᱩᱱᱟᱹᱜ ᱜᱟᱱ ᱜᱮ ᱠᱚᱨᱟᱣ ᱠᱟᱜᱼᱟ ᱞᱤᱧ᱾ ᱛᱚ ᱟᱯᱮ ᱠᱩᱥᱤ ᱠᱟᱱᱟ ᱯᱮ, ᱚᱱᱟᱜᱮ ᱟᱹᱞᱤᱧ ᱞᱟᱹᱜᱤᱫ ᱟᱹᱰᱤ ᱜᱟᱱ᱾ ᱱᱚᱝᱠᱟ ᱜᱮ ᱥᱚᱨᱮᱥ ᱫᱩᱞᱟᱹᱲ ᱥᱚᱫᱟ ᱵᱮᱲᱟ ᱮᱢᱚᱜ ᱛᱟᱵᱚᱱ ᱯᱮ᱾ ᱟᱨ ᱪᱮᱥᱴᱟᱭᱟᱞᱤᱧ ᱱᱮᱠᱥᱴ ᱟᱨᱚ ᱵᱷᱤᱰᱤᱭᱳ ᱟᱹᱜᱩ ᱨᱮᱱᱟᱜ᱾ ᱟᱹᱰᱤ ᱜᱟᱱ ᱦᱚᱲ ᱞᱟᱹᱭ ᱠᱟᱜ ᱯᱮ ᱥᱮ ᱟᱹᱰᱤ ᱪᱚᱨᱚᱠ ᱵᱩᱡᱷᱟᱹᱜ ᱠᱟᱱᱟ, ᱱᱮᱠᱥᱴ ᱟᱨᱚ ᱢᱤᱫᱴᱟᱝ ᱚᱱᱠᱟ ᱵᱷᱤᱰᱤᱭᱳ ᱟᱹᱜᱩᱭ ᱯᱮ᱾ ᱛᱚ ᱪᱮᱥᱴᱟᱭᱟᱞᱤᱧ, ᱡᱩᱫᱤ ᱦᱩᱭᱩᱜᱼᱟ ᱛᱚ ᱱᱤᱦᱟᱹᱛᱤ ᱟᱹᱜᱩᱭᱟᱞᱤᱧ ᱦᱟᱸᱜ᱾ ᱟᱹᱰᱤ ᱟᱹᱰᱤ ᱥᱟᱨᱦᱟᱣ ᱟᱨ ᱢᱤᱫ ᱡᱮᱠᱷᱟ ᱱᱚᱝᱠᱟ ᱫᱩᱞᱟᱹᱲ ᱮᱢᱚᱜ ᱞᱟᱹᱜᱤᱫ ᱟᱨ ᱱᱚᱝᱠᱟ ᱥᱚᱫᱟ ᱵᱮᱲᱟ ᱮᱢᱚᱜ ᱛᱟᱵᱚᱱ ᱯᱮ᱾ ᱛᱚ ᱪᱚᱞᱚ, ᱱᱤᱛᱚᱜ ᱟᱨ ᱪᱮᱫ ᱦᱚᱸ ᱵᱟᱝ ᱞᱟᱹᱭᱟᱹᱧ, ᱥᱳᱱᱟ ᱞᱟᱹᱜᱤᱫ ᱛᱟᱺᱜᱤ ᱞᱮᱜᱤᱧ᱾ ᱥᱳᱱᱟ ᱦᱮᱡ ᱞᱮᱠᱷᱟᱱ ᱮᱠᱮᱵᱟᱨᱮ ᱩᱰᱩᱠ ᱦᱩᱭᱩᱜᱼᱟ᱾ ᱡᱩᱫᱤ ᱚᱱᱟ ᱴᱟᱭᱤᱢ ᱨᱮ ᱴᱟᱭᱤᱢ ᱧᱟᱢᱮᱜ ᱟᱹᱧ ᱛᱚ ᱵᱷᱤᱰᱤᱭᱳᱭᱟᱹᱧ, ᱵᱟᱝᱠᱷᱟᱱ ᱮᱠᱮᱵᱟᱨᱮ ᱥᱴᱮᱥᱚᱱ ᱨᱮ ᱥᱮᱴᱮᱨ ᱠᱟᱛᱮ ᱫᱮᱠᱷᱟᱭ ᱯᱮᱭᱟᱹᱧ ᱦᱟᱸᱜ᱾ ᱢᱚᱡᱟ ᱵᱩᱡᱷᱟᱹᱜ ᱠᱟᱱᱟ, ᱢᱟᱱᱮ ᱥᱚᱭ ᱥᱚᱭ᱾ ᱠᱤᱱᱛᱩ ᱢᱤᱫᱴᱟᱝ ᱪᱮᱫ ᱫᱚᱛᱚ ᱠᱚ ᱵᱟᱝ ᱦᱩᱭ ᱠᱟᱱ ᱛᱤᱧᱟ᱾ ᱟᱞᱮᱭᱟᱜ ᱯᱷᱮᱥᱴᱤᱵᱷᱟᱞ ᱵᱟᱝ ᱠᱟᱱᱟ ᱫᱩᱨᱜᱟ ᱯᱩᱡᱟᱹ, ᱛᱟᱦᱚᱸ ᱳᱭᱮᱥᱴ ᱵᱮᱝᱜᱚᱞ ᱨᱮ ᱛᱟᱦᱮᱸ ᱞᱮᱱᱟᱹᱧ, ᱛᱚ ᱯᱨᱚᱛᱛᱮᱠ ᱵᱚᱨᱥᱚ ᱠᱮ ᱵᱚᱨᱥᱚ ᱱᱟᱣᱟ ᱫᱚᱛᱚ ᱦᱩᱭᱩᱜ ᱠᱟᱱ ᱛᱟᱦᱮᱸᱫ᱾ ᱩᱲᱤᱥᱥᱟ ᱨᱮ ᱵᱟᱠᱚ ᱠᱤᱨᱤᱧ ᱟᱹᱧ ᱠᱟᱱᱟ ᱠᱚ᱾ ᱵᱟᱠᱚ ᱠᱤᱨᱤᱧ ᱟᱠᱚᱣᱟᱜ ᱯᱷᱮᱥᱴᱤᱵᱷᱟᱞ ᱨᱮᱦᱚᱸ ᱵᱟᱠᱚ ᱠᱤᱨᱤᱧ ᱟᱹᱧ ᱠᱟᱱᱟ ᱠᱚ᱾ ᱢᱟᱱᱮ ᱩᱲᱤᱥᱥᱟ ᱨᱮ ᱚᱠᱟ ᱯᱷᱮᱢᱟᱥ, ᱚᱱᱟ ᱴᱟᱭᱤᱢ ᱨᱮ ᱵᱟᱠᱚ ᱠᱤᱨᱤᱧ ᱟᱹᱧ ᱠᱟᱱᱟ ᱠᱚ, ᱟᱨ ᱚᱠᱟ ᱳᱭᱮᱥᱴ ᱵᱮᱝᱜᱚᱞ ᱨᱮ ᱚᱠᱟ ᱯᱷᱮᱢᱟᱥ, ᱚᱱᱟ ᱴᱟᱭᱤᱢ ᱨᱮ ᱵᱟᱠᱚ ᱠᱤᱨᱤᱧ ᱟᱹᱧ ᱠᱟᱱᱟ ᱠᱚ᱾ ᱟᱨ ᱪᱚᱞᱚ ᱱᱟᱦᱟᱜ, ᱪᱚᱞᱚ ᱦᱟᱣᱲᱟ ᱨᱮ ᱠᱤᱨᱤᱧ ᱦᱚᱪᱚ ᱢᱮᱭᱟ᱾ ᱦᱮᱸ, ᱦᱮᱸ᱾ ᱱᱤᱛ ᱟᱨ ᱢᱤᱫ ᱡᱟᱭᱜᱟ ᱯᱟᱸᱡᱟᱭᱮᱫᱼᱟᱭ᱾ ᱠᱮᱱᱥᱮᱞ ᱛᱮᱦᱮᱧ ᱫᱚ᱾ ᱴᱨᱮᱱ ᱨᱮᱱᱟᱜ ᱵᱷᱤᱲ ᱧᱮᱞ ᱠᱟᱛᱮ ᱟᱫᱚ ᱟᱹᱞᱤᱧ ᱢᱟ ᱵᱟᱹᱞᱤᱧ ᱥᱮᱱ, ᱢᱟᱱᱮ ᱥᱮᱱᱚᱜ ᱨᱮᱱᱟᱜ ᱯᱞᱟᱱᱤᱝ ᱠᱮᱜᱼᱟ ᱞᱤᱧ᱾ ᱟᱨ ᱛᱮᱦᱮᱧ ᱪᱮᱫ ᱦᱩᱭ ᱠᱟᱱᱟ, ᱦᱮᱸ, ᱞᱟᱹᱭ ᱟᱯᱮ ᱠᱟᱹᱱᱟᱹᱧ᱾ ᱢᱟᱱᱮ ᱩᱱᱤ ᱯᱨᱮᱠᱴᱤᱥ ᱢᱮᱱᱟᱜ ᱛᱟᱭᱟ, ᱡᱷᱚᱛᱚ ᱦᱚᱲ ᱜᱮ ᱚᱱᱠᱟᱭᱮᱫ ᱛᱟᱦᱮᱸᱫ ᱠᱚ, ᱢᱟᱱᱮ ᱴᱨᱮᱱ ᱦᱮᱡ ᱞᱟᱦᱟ ᱨᱮᱜᱮ ᱴᱨᱮᱱ ᱞᱟᱭᱤᱱ ᱴᱟ ᱠᱨᱚᱥ ᱠᱟᱛᱮ ᱦᱟᱱᱟ ᱛᱟᱞᱟᱨᱮ ᱛᱤᱸᱜᱩ ᱞᱮᱱᱟ ᱠᱚ᱾ ᱟᱫᱚ ᱢᱟᱱᱮ ᱩᱱᱤ ᱞᱟᱹᱭ ᱠᱮᱜᱼᱟ ᱠᱤ ᱦᱟᱱᱟ ᱥᱟᱭᱤᱰ ᱠᱷᱚᱱ ᱫᱮᱡ ᱞᱮᱠᱷᱟᱱ ᱛᱟᱦᱞᱮ ᱥᱤᱴ ᱞᱚᱜᱚᱱ ᱜᱮ ᱧᱟᱢᱚᱜᱼᱟ ᱱᱟᱦᱟᱜ᱾ ᱩᱱᱤ ᱦᱟᱱᱟ ᱥᱟᱭᱤᱰ ᱢᱮᱱᱟᱭᱟ, ᱴᱨᱮᱱ ᱱᱚᱝᱠᱟ ᱛᱮ ᱦᱮᱡ ᱮᱱᱟ᱾ ᱮᱛᱚ ᱜᱮ ᱵᱷᱤᱲ ᱜᱮᱭᱟ ᱴᱨᱮᱱ, ᱮᱛᱚ ᱜᱮ ᱵᱷᱤᱲ᱾ ᱧᱮᱞ ᱠᱮᱜᱼᱟ ᱯᱮ ᱛᱚ ᱪᱮᱠᱟ ᱵᱚᱞᱚᱱ ᱠᱟᱱ ᱛᱟᱦᱮᱸ, ᱠᱟᱹᱴᱤᱡ ᱪᱩᱞᱩᱝ ᱫᱮᱠᱷᱟ ᱠᱮᱫ ᱯᱮ᱾ ᱮᱵᱟᱨ ᱤᱧ ᱢᱟ ᱵᱷᱟᱹᱵᱤᱧ ᱵᱚᱞᱚᱱᱟᱹᱧ ᱥᱮ ᱵᱟᱝᱟ, ᱵᱚᱞᱚᱱᱟᱹᱧ ᱥᱮ ᱵᱟᱝᱟ᱾ ᱛᱟᱨᱯᱚᱨ ᱩᱱᱤ ᱫᱚ ᱱᱚᱣᱟ ᱜᱮᱴ ᱛᱮ ᱩᱰᱩᱠ ᱦᱮᱡ ᱮᱱᱟ, ᱤᱧ ᱫᱚ ᱦᱟᱱᱟ ᱜᱮᱴ ᱨᱮ ᱛᱟᱦᱮᱸ ᱞᱮᱱᱟᱹᱧ᱾ ᱵᱷᱟᱹᱵᱤ ᱛᱟᱦᱮᱱᱤᱧ ᱵᱚᱞᱚᱱᱟᱹᱧ, ᱴᱷᱮᱞᱟ ᱠᱟᱛᱮ ᱦᱚᱸ ᱵᱚᱞᱚᱱᱟᱹᱧ᱾ ᱛᱟᱨᱯᱚᱨ ᱵᱷᱟᱹᱵᱤ ᱠᱤ ᱵᱟᱝᱟ, ᱩᱱᱤ ᱪᱟᱞᱟᱜ ᱠᱷᱟᱱ ᱪᱟᱞᱟᱣ ᱦᱚᱪᱚᱭ ᱢᱮ, ᱤᱧ ᱫᱚ ᱵᱟᱝ ᱪᱟᱞᱟᱜ ᱟᱹᱧ, ᱡᱟ ᱵᱷᱤᱲ ᱜᱮᱭᱟ ᱱᱚᱣᱟ ᱨᱮ᱾ ᱟᱨ ᱵᱟᱨᱭᱟ ᱤᱧ ᱴᱷᱮᱱ ᱵᱮᱜᱽ ᱛᱟᱦᱮᱸ ᱞᱮᱱᱟ, ᱵᱟᱨᱭᱟ ᱪᱮᱫ, ᱯᱮᱭᱟ ᱵᱮᱜᱽ ᱛᱟᱦᱮᱸ ᱞᱮᱱᱟ᱾ ᱛᱟᱨᱯᱚᱨᱮ ᱱᱚᱣᱟ ᱥᱟᱭᱤᱰ ᱨᱮ, ᱡᱚᱠᱷᱚᱱ ᱤᱧ ᱱᱚᱣᱟ ᱥᱟᱭᱤᱰ ᱨᱮ ᱦᱮᱡ ᱮᱱᱟᱹᱧ, ᱟᱫᱚ ᱧᱮᱞ ᱠᱮᱜᱼᱟᱹᱧ ᱡᱮ ᱩᱱᱤ ᱦᱟᱱᱟ ᱥᱟᱭᱤᱰ ᱠᱷᱚᱱ ᱱᱚᱝᱠᱟᱧ ᱠᱟᱱᱟ, ᱵᱟᱝᱟ, ᱵᱟᱝᱟ, ᱵᱟᱝᱟ᱾ ᱛᱟᱨᱯᱚᱨ ᱵᱩᱡᱷᱟᱹᱣ ᱠᱟᱛᱮ ᱞᱟᱥᱴ ᱨᱮ ᱵᱮᱜᱽ ᱥᱟᱵ ᱠᱟᱛᱮ ᱟᱬᱜᱚᱭᱮᱱᱟ᱾ ᱟᱫᱚ ᱚᱱᱟᱜᱮ᱾ ᱟᱨ ᱤᱧ ᱱᱮᱠᱥᱴ ᱥᱴᱚᱯᱮᱡᱽ, ᱤᱧ ᱡᱩᱫᱤ ᱦᱚᱸ ᱵᱟᱭ ᱪᱟᱱᱥ ᱯᱟᱨᱚᱢ ᱠᱚ, ᱤᱧ ᱚᱱᱟᱜᱮ ᱵᱷᱟᱵᱤ ᱞᱤᱧ, ᱡᱩᱫᱤ ᱦᱚᱸ ᱯᱟᱨᱚᱢ ᱠᱟᱱᱟ, ᱤᱧ ᱯᱷᱳᱱ ᱠᱟᱛᱮ ᱢᱮᱛᱟᱭ ᱡᱮ ᱱᱮᱠᱥᱴ ᱥᱴᱚᱯᱮᱡᱽ ᱨᱮᱜᱮ ᱟᱬᱜᱚᱱ ᱢᱮ᱾ ᱟᱨ ᱱᱮᱠᱥᱴ ᱥᱴᱚᱯᱮᱡᱽ ᱢᱟ ᱥᱩᱨ ᱜᱮᱭᱟ, ᱩᱱᱤ ᱢᱮᱛᱟᱭ ᱠᱟᱱᱟ ᱚᱸᱰᱮ ᱜᱮ ᱟᱬᱜᱚᱱ ᱢᱮ᱾ ᱟᱫᱚ ᱜᱟᱯᱟ ᱵᱟᱠᱷᱟᱱ ᱥᱮᱱᱚᱜ ᱟᱞᱟᱝ᱾ ᱟᱨ ᱵᱚᱥ ᱦᱚᱸ ᱠᱳᱱᱳ ᱚ্যাভেলেᱵᱮᱞ ᱱᱤᱛᱚᱜ ᱵᱟᱹᱱᱩᱜᱼᱟ, ᱡᱷᱚᱛᱚ ᱵᱚᱥ ᱯᱩᱨᱟᱹ ᱨᱤᱡᱟᱨᱵᱷ ᱜᱮᱭᱟ᱾ ᱟᱨ ᱠᱚᱱᱯᱷᱟᱨᱢ ᱴᱤᱠᱤᱴ ᱢᱟ ᱵᱟᱨᱭᱟ ᱴᱨᱮᱱ ᱨᱮᱱᱟᱜ ᱜᱮᱫ ᱞᱮᱭᱟ ᱞᱤᱧ, ᱵᱟᱨᱭᱟ ᱴᱨᱮᱱ ᱜᱮ ᱵᱟᱝ ᱦᱩᱭ ᱠᱟᱱᱟ ᱠᱚᱱᱯᱷᱟᱨᱢ᱾ ᱱᱚᱣᱟ ᱥᱮᱛᱟᱜ ᱵᱮᱲᱟ ᱢᱤᱫᱴᱟᱝ ᱪᱟᱱᱥ ᱛᱟᱦᱮᱸ ᱞᱮᱱᱟ ᱵᱟᱜᱷᱟ, ᱚᱱᱟ ᱦᱚᱸ ᱵᱷᱤᱲ᱾ ᱜᱟᱯᱟ ᱦᱚᱸ ᱡᱩᱫᱤ ᱵᱟᱜᱷᱟ ᱪᱟᱞᱟᱝ, ᱜᱟᱯᱟ ᱦᱚᱸ ᱛᱚ ᱥᱮ ᱱᱚᱝᱠᱟ ᱜᱮ ᱵᱷᱤᱲ ᱛᱟᱦᱮᱱᱟ, ᱥᱮ ᱵᱟᱝᱟ? ᱛᱚ ᱠᱤ ᱡᱟᱱᱤ ᱵᱟᱵᱟ, ᱪᱟᱞᱟᱣ ᱫᱟᱲᱮᱭᱟᱜ ᱞᱤᱧ ᱥᱮ ᱵᱟᱝᱟ᱾ ᱚᱯᱥᱚᱱ ᱢᱮᱱᱟᱜᱼᱟ, ᱪᱚᱞᱚ ᱱᱟ᱾ ᱪᱚ ᱫᱮᱠᱷᱟ ᱡᱟᱠ, ᱱᱤᱛᱚᱜ ᱟᱨ ᱢᱤᱫᱴᱮᱱ ᱴᱨᱮᱱ ᱞᱟᱹᱜᱤᱫ ᱛᱟᱺᱜᱤ ᱠᱟᱜ ᱞᱤᱧ, ᱚᱱᱟ ᱫᱚ ᱟᱫᱷᱟ ᱟᱫᱷᱟ, ᱢᱟᱱᱮ ᱠᱷᱚᱲᱚᱜᱽᱯᱩᱨ ᱚᱵᱫᱤ ᱟᱨ ᱠᱷᱚᱲᱚᱜᱽᱯᱩᱨ ᱠᱷᱚᱱ ᱫᱚ ᱦᱟᱣᱲᱟ ᱚᱵᱫᱤ᱾ ᱛᱚ ᱚᱱᱟᱜᱮ ᱧᱮᱞ ᱞᱮᱜᱮ ᱵᱚᱱ, ᱡᱩᱫᱤ ᱠᱷᱚᱲᱚᱜᱽᱯᱩᱨ ᱵᱟᱞᱟ ᱚᱱᱟ ᱴᱨᱮᱱ ᱴᱟ ᱢᱚᱴᱟᱢᱩᱴᱤ ᱯᱷᱟᱸᱠᱟ ᱛᱟᱦᱮᱱ ᱠᱷᱟᱱ ᱫᱮᱡᱚᱜ ᱟᱹᱞᱤᱧ, ᱵᱟᱝᱠᱷᱟᱱ ᱱᱚᱣᱟ ᱠᱚ ᱥᱟᱵ ᱠᱟᱛᱮ ᱚᱲᱟᱜ᱾ ᱯᱩᱡᱟᱹ ᱱᱚᱰᱮ ᱜᱮ ᱩᱲᱤᱥᱥᱟ ᱨᱮ᱾ ᱡᱚᱢ ᱦᱚᱸ ᱵᱟᱭ ᱵᱟᱲᱟᱭᱟ᱾ ᱱᱩᱭ ᱵᱟᱹᱱᱩᱜ ᱛᱟᱢᱟ, ᱫᱩᱲᱩᱵ ᱡᱚᱢ ᱢᱮ᱾ ᱫᱮ, ᱤᱧ ᱠᱟᱹᱴᱤᱡ ᱪᱩᱞᱩᱝ ᱡᱚᱢ᱾ ᱢᱩᱱᱱᱟ ᱠᱮ ᱵᱟᱭ ᱡᱚᱢᱟ᱾ ᱢᱟᱱᱟ ᱜᱚᱫᱮᱫ ᱛᱟᱦᱮᱱᱮ᱾ ᱩᱱᱤ, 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 ᱩᱱᱤ᱾ ᱟᱹᱰᱤ ᱠᱚᱥᱴᱚ ᱛᱮ ᱢᱤᱫᱴᱮᱱ ᱥᱤᱴ ᱧᱟᱢ ᱟᱠᱟᱫᱟᱹᱧ, ᱱᱤᱛᱚᱜ ᱵᱨᱮᱠ ᱪᱟᱹᱞᱩᱜ ᱠᱟᱱ ᱛᱤᱧᱟ ᱡᱚᱢ ᱨᱮᱱᱟᱜ᱾ ᱦᱮᱸ, ᱪᱮᱛᱟᱱ ᱨᱮ ᱧᱟᱢ ᱞᱮᱜᱼᱟ, ᱱᱤᱛᱚᱜ ᱫᱚ ᱱᱚᱰᱮ ᱧᱟᱢ ᱟᱠᱟᱫ᱾ ᱮᱵᱟᱨ ᱯᱩᱡᱟᱹ ᱯᱩᱨᱟᱹ ᱵᱚᱨᱵᱟᱫ ᱪᱟᱵᱟᱭᱮᱱ ᱛᱤᱧᱟ᱾ ᱟᱢ ᱫᱚ ᱚᱠᱟ ᱴᱷᱮᱱ ᱟᱞᱚᱢ ᱪᱟᱞᱟᱜᱼᱟ, ᱦᱮᱞᱟ? ᱚᱲᱟᱜ ᱨᱮᱜᱮ ᱛᱟᱦᱮᱸ ᱠᱚᱜ ᱢᱮ ᱪᱩᱯᱪᱟᱯ᱾ ᱪᱟᱞᱟᱣ ᱠᱟᱛᱮ ᱫᱟᱬᱟᱱ ᱵᱟᱝ ᱦᱩᱭᱩᱜᱼᱟ, ᱱᱤᱛᱚᱜ ᱫᱚ ᱪᱟᱞᱟᱣ ᱠᱟᱛᱮ ᱡᱟᱹᱯᱤᱫ᱾ ᱤᱧ ᱫᱚ ᱫᱟᱬᱟᱱ ᱫᱚᱧ᱾ ᱱᱚᱣᱟ ᱫᱚ ᱮᱴᱟᱜ ᱴᱨᱮᱱ ᱠᱟᱱᱟ, ᱚᱱᱟ ᱴᱨᱮᱱ ᱢᱟ ᱵᱟᱹᱞᱤᱧ ᱧᱟᱢ ᱞᱮᱫᱟ ᱞᱤᱧ᱾ ᱛᱚ ᱱᱤᱛᱚᱜ ᱠᱷᱚᱲᱚᱜᱽᱯᱩᱨ ᱜᱮ ᱱᱚᱣᱟ ᱥᱮᱴᱮᱨ ᱠᱟᱱᱟᱞᱤᱧ᱾ ᱠᱷᱚᱲᱚᱜᱽᱯᱩᱨ ᱠᱷᱚᱱ ᱟᱵᱟᱨ ᱪᱮᱧᱡᱽ ᱦᱩᱭᱩᱜᱼᱟ ᱱᱟ᱾ ᱱᱤᱛᱚᱜ ᱫᱚ ᱥᱤᱴ ᱦᱟᱸᱰᱮ ᱠᱷᱚᱱ ᱦᱟᱸᱰᱮ, ᱦᱟᱸᱰᱮ ᱠᱷᱚᱱ ᱱᱤᱛᱚᱜ ᱡᱟᱱᱞᱟ ᱫᱷᱟᱨᱮ ᱨᱮ᱾ ᱯᱩᱨᱟᱹ ᱟᱹᱰᱤ ᱪᱚᱨᱚᱠ ᱵᱩᱡᱷᱟᱹᱜ ᱠᱟᱱᱟ᱾ ᱱᱟᱭᱤᱴ ᱰᱤᱭᱩᱴᱤ ᱠᱟᱛᱮ ᱦᱮᱡ ᱠᱟᱱᱟ, ᱛᱚ ᱚᱱᱟ ᱠᱷᱟᱹᱛᱤᱨ ᱩᱱᱤ ᱫᱚ ᱡᱟᱹᱯᱤᱫ ᱥᱟᱱᱟᱭᱮ ᱠᱟᱱᱟ᱾ ᱡᱟᱹᱯᱤᱫᱟᱢ ᱥᱮ? ᱥᱮᱴᱮᱨ ᱮᱱᱟᱞᱮ, ᱠᱷᱚᱲᱚᱜᱽᱯᱩᱨ ᱥᱮᱴᱮᱨ ᱤᱫᱤᱭᱮᱱᱟ᱾ ᱩᱱᱤᱭᱟᱜ ᱦᱟᱞᱚᱛ ᱧᱮᱞ ᱛᱟᱭ ᱛᱮ ᱞᱟᱹᱭᱟ ᱫᱚ ᱵᱟᱭ ᱦᱤᱡᱩᱜᱼᱟᱭ᱾ ᱱᱤᱛᱚᱜ ᱨᱚᱲ ᱨᱮᱱᱟᱜ ᱢᱩᱰ ᱨᱮ ᱵᱟᱹᱱᱩᱧ, ᱯᱩᱨᱟᱹ ᱞᱟᱸᱜᱟ ᱪᱟᱵᱟ ᱟᱠᱟᱱᱟᱹᱧ᱾ ᱟᱨ ᱴᱨᱮᱱ ᱥᱮᱴᱮᱨ ᱜᱮ ᱵᱟᱝ ᱥᱮᱴᱮᱨᱚᱜ ᱠᱟᱱᱟ, 6ᱴᱟ ᱨᱮ ᱚᱰᱚᱠ ᱟᱠᱟᱱᱟ᱾ ᱮᱠᱪᱩᱭᱮᱞᱤ ᱡᱷᱚᱛᱚ ᱴᱷᱤᱠ ᱦᱩᱭ ᱠᱚᱜᱼᱟ ᱡᱩᱫᱤ ᱚᱠᱟ ᱴᱨᱮᱱ ᱛᱮ ᱪᱟᱞᱟᱜ ᱨᱮᱱᱟᱜ ᱯᱞᱮᱱ ᱛᱟᱦᱮᱸ ᱞᱮᱱᱟ, ᱚᱱᱟ ᱴᱨᱮᱱ ᱛᱮ ᱪᱟᱞᱟᱣ ᱠᱚᱜᱼᱟ ᱞᱮ᱾ ᱵᱟᱨᱭᱟ ᱴᱨᱮᱱ ᱪᱮᱧᱡᱽ ᱠᱟᱛᱮ ᱟᱨ ᱵᱮᱥ ᱛᱟᱦᱮᱱᱟ ᱠᱤ ᱢᱚᱡᱟ? ᱟᱫᱚ ᱠᱤ ᱞᱟᱹᱭ ᱢᱮᱥᱮ, ᱚᱠᱟ ᱱᱚᱢᱵᱚᱨ ᱯᱞᱟᱴᱯᱷᱚᱨᱢ ᱨᱮ ᱛᱤᱸᱜᱩᱱᱟ? ᱜᱮᱥ, ᱳᱞᱰ ᱥᱮ ᱱᱤᱭᱩ? ᱱᱤᱱᱟᱹᱜ ᱫᱚ ᱞᱟᱹᱭ ᱫᱟᱲᱮᱭᱟᱜᱼᱟᱢ ᱯᱞᱟᱴᱯᱷᱚᱨᱢ ᱫᱚ? ᱱᱤᱭᱩ, ᱱᱤᱭᱩ ᱨᱮ᱾ ᱦᱮᱸ? ᱱᱤᱭᱩ ᱨᱮ᱾ ᱥᱮ? ᱱᱩᱭ ᱫᱚ ᱠᱳᱞᱠᱟᱛᱟ ᱨᱤᱱᱤᱡ ᱦᱚᱲ, ᱧᱮᱞ ᱠᱟᱜ ᱯᱮ᱾ ᱟᱨᱮ, ᱱᱚᱱᱛᱮ ᱨᱟᱥᱛᱟ ᱵᱟᱝ ᱪᱤᱱᱦᱟᱹ ᱜᱮᱭᱟᱹᱧ᱾ ᱴᱷᱤᱠ ᱜᱮᱭᱟ, ᱟᱹᱞᱤᱧ ᱥᱮᱴᱮᱨ ᱞᱮᱜᱮ ᱞᱤᱧ᱾ ᱱᱤᱭᱟᱹ ᱟᱯᱮ ᱥᱟᱞᱟᱜ ᱨᱚᱯᱚᱲᱟ, ᱟᱹᱞᱤᱧ ᱚᱞᱨᱮᱰᱤ ᱰᱮᱨᱤ ᱪᱟᱵᱟ ᱟᱠᱟᱱᱟᱞᱤᱧ᱾ ᱛᱮᱦᱮᱧ ᱫᱚ ᱟᱹᱰᱤ ᱜᱟᱱ ᱰᱮᱨᱤᱭᱮᱱᱟᱞᱮ, ᱪᱟᱞᱟᱣ ᱠᱟᱛᱮ ᱥᱮᱴᱮᱨ ᱛᱮᱫᱚ 5ᱴᱟ ᱜᱚᱫᱚᱜᱼᱟ ᱵᱚᱞᱮ᱾ 5ᱴᱟ ᱠᱟᱛᱮ ᱡᱚᱢ ᱵᱟᱲᱟ ᱠᱟᱛᱮ ᱟᱨᱚ ᱡᱟᱹᱯᱤᱫ ᱦᱩᱭᱩᱜ ᱛᱤᱧᱟ᱾ ᱤᱧ ᱫᱚ ᱡᱟᱹᱯᱤᱫ ᱜᱮ ᱯᱞᱟᱱ ᱫᱚᱦᱚ ᱠᱟᱜ ᱟᱹᱧ, ᱟᱨ ᱫᱚ ᱱᱟᱦᱟᱜ ᱪᱮᱫ ᱦᱚᱸ ᱠᱟᱹᱢᱤ ᱵᱟᱹᱪᱩᱜ ᱛᱤᱧᱟ᱾ ᱫᱮᱠᱷ, ᱧᱮᱞ ᱞᱮᱜᱮ ᱞᱤᱧ, ᱟᱜᱮ ᱥᱮᱴᱮᱨ ᱞᱮᱜᱮ ᱞᱤᱧ, ᱟᱨᱚ ᱱᱤᱛᱚᱜ ᱠᱷᱚᱱ ᱟᱨᱚ ᱢᱤᱫ ᱡᱟᱛᱨᱟ᱾ ᱵᱚᱥ ᱛᱮ ᱯᱨᱟᱭ ᱴᱟᱭᱤᱢ ᱪᱟᱞᱟᱜ ᱜᱮᱭᱟᱞᱤᱧ, ᱠᱤᱱᱛᱩ ᱱᱤᱭᱟᱹ ᱡᱚᱠᱷᱟ ᱫᱚ ᱵᱚᱥ ᱛᱮ ᱵᱟᱹᱞᱤᱧ ᱥᱮᱱᱚᱜᱼᱟ, ᱞᱤᱧ ᱰᱤᱥᱟᱭᱤᱰ ᱟᱠᱟᱫ ᱞᱤᱧ, ᱭᱟ ᱛᱚ ᱩᱵᱮᱨ ᱵᱟᱠᱷᱟᱱ ᱯᱨᱤᱯᱮᱰ ᱴᱮᱠᱥᱤ᱾ ᱫᱮᱠᱷᱤ, ᱟᱬᱜᱚ ᱞᱮᱜᱮ ᱞᱤᱧ, ᱛᱟᱨᱯᱚᱨ ᱪᱮᱫ ᱚᱵᱚᱥᱛᱟ᱾ ᱫᱟᱲᱮ ᱵᱟᱹᱪᱩᱜ, ᱮᱠᱪᱩᱭᱮᱞᱤ ᱨᱚᱲ ᱞᱟᱹᱜᱤᱫ ᱫᱟᱲᱮ ᱵᱟᱹᱪᱩᱜ, ᱢᱟᱱᱮ ᱮᱠᱥᱟᱭᱤᱴᱢᱮᱱᱴ ᱨᱮ ᱪᱟᱞᱟᱜ ᱠᱟᱱ ᱛᱟᱦᱮᱱ ᱟᱹᱞᱤᱧ, ᱟᱹᱞᱤᱧᱟᱜ ᱮᱠᱥᱟᱭᱤᱴᱢᱮᱱᱴ ᱵᱚᱨᱵᱟᱫ ᱩᱛᱟᱹᱨ ᱟᱠᱟᱫ ᱞᱤᱧᱟ ᱚᱱᱟ ᱵᱟᱜᱷᱟ ᱴᱨᱮᱱ᱾ ᱴᱤᱠᱤᱴ ᱢᱟ ᱵᱟᱝ ᱠᱚᱱᱯᱷᱟᱨᱢ ᱞᱮᱱᱟ, ᱵᱟᱫᱽᱫᱷᱚ ᱨᱮᱢᱟ ᱦᱮᱡ ᱦᱩᱭᱩᱜ ᱛᱟᱞᱟᱝᱟ, ᱟᱨ ᱤᱧ ᱚᱲᱟᱜ ᱠᱷᱚᱱ ᱚᱰᱚᱠ ᱦᱮᱡ ᱟᱠᱟᱱᱟᱹᱧ, ᱟᱨ ᱢᱤᱫ ᱡᱚᱠᱷᱟ ᱚᱲᱟᱜ ᱛᱮ ᱵᱟᱝ ᱥᱮᱱᱚᱜ ᱥᱟᱱᱟᱧ ᱠᱟᱱᱟ᱾ ᱛᱚ ᱚᱱᱟᱜᱮ ᱵᱷᱟᱹᱵᱤ ᱠᱮᱫᱟᱹᱧ ᱵᱟᱝᱟ, ᱥᱮ ᱚᱰᱚᱠ ᱟᱠᱟᱱᱟ ᱞᱟᱝ ᱛᱚ, ᱯᱷᱮᱨ ᱟᱨ ᱢᱤᱫ ᱫᱷᱟᱣ ᱛᱟᱞᱟᱨᱮ ᱵᱷᱟᱹᱵᱤ ᱞᱤᱧ ᱡᱮ ᱩᱱᱤ ᱢᱤᱫᱴᱤᱡ ᱜᱟᱛᱮ ᱜᱤᱫᱽᱨᱟᱹ ᱴᱷᱮᱱ ᱟᱬᱜᱚ ᱛᱚᱨᱟ ᱠᱚᱣᱟᱹᱧ, ᱚᱸᱰᱮ ᱜᱮ ᱡᱤᱨᱟᱹ ᱠᱚᱜᱼᱟ ᱞᱤᱧ, ᱟᱨ ᱢᱤᱫᱴᱤᱡ ᱴᱨᱮᱱ ᱥᱟᱵ ᱠᱮᱭᱟ ᱞᱤᱧ, ᱚᱱᱟ ᱴᱨᱮᱱ ᱫᱚ ᱟᱹᱭᱩᱵ ᱦᱩᱭ ᱠᱚᱜᱼᱟ᱾ ᱟᱫᱚ ᱞᱟᱹᱭ ᱠᱮᱫᱟ, ᱵᱟᱝ ᱛᱟᱦᱮᱸ ᱪᱚᱝ, ᱱᱤᱛᱚᱜ ᱫᱚ ᱚᱰᱚᱠ ᱟᱠᱟᱱᱟ ᱞᱟᱝ ᱛᱚ, ᱥᱤᱴ ᱠᱚ ᱧᱟᱢ ᱠᱮᱭᱟ ᱞᱤᱧ, ᱪᱟᱞᱟᱜ ᱱᱟᱞᱤᱧ᱾ ᱯᱷᱟᱭᱱᱟᱞᱤ ᱴᱨᱮᱱ ᱠᱷᱚᱱ ᱟᱬᱜᱚ ᱦᱩᱭ ᱱᱟᱞᱤᱧ, ᱟᱨ ᱱᱤᱛᱚᱜ ᱫᱚ ᱴᱮᱠᱥᱤ ᱨᱮ ᱫᱮᱡ ᱦᱩᱭ ᱠᱟᱱᱟᱞᱤᱧ, ᱠᱤᱱᱛᱩ ᱛᱮᱦᱮᱧ ᱟᱹᱞᱤᱧᱟᱜ ᱢᱟᱱᱮ ᱞᱟᱠ ᱜᱮ ᱮᱛᱚ ᱠᱷᱟᱨᱟᱯ ᱜᱮᱭᱟ, ᱡᱟᱦᱟᱸ ᱨᱮᱜᱮ ᱪᱟᱞᱟᱜ ᱠᱟᱱᱟᱞᱤᱧ ᱞᱮᱴ ᱫᱚ ᱦᱩᱭᱩᱜ ᱠᱟᱱᱟ᱾ ᱱᱤᱛᱚᱜ ᱴᱮᱠᱥᱤ ᱨᱮ ᱫᱮᱡ ᱠᱟᱱᱟᱞᱤᱧ, ᱱᱤᱛᱚᱜ ᱚᱱᱟ ᱴᱮᱠᱥᱤ ᱨᱮᱱᱟᱜ ᱥᱞᱤᱯ ᱤᱫᱤ ᱠᱟᱛᱮ, ᱯᱨᱤᱯᱮᱰ ᱴᱮᱠᱥᱤ ᱨᱮ ᱫᱮᱡ ᱠᱟᱱᱟᱞᱤᱧ, ᱛᱚ ᱥᱞᱤᱯ ᱤᱫᱤ ᱠᱟᱛᱮ ᱩᱱᱤ ᱪᱟᱞᱟᱣ ᱠᱟᱱᱟᱭ, ᱛᱚ ᱪᱟᱞᱟᱣ ᱠᱟᱱᱟᱭ, ᱫᱩᱲᱩᱵ ᱠᱟᱱᱟᱞᱤᱧ ᱱᱚᱝᱠᱟ ᱩᱫᱽᱜᱟᱹᱨ ᱨᱮ᱾ ᱱᱩᱭ ᱫᱚ ᱯᱩᱨᱟᱹ ᱟᱹᱲᱤᱥ ᱪᱟᱵᱟᱭᱮᱱᱟᱭ᱾ ᱟᱨ ᱦᱤᱡᱩᱜ ᱟᱢ? ᱦᱮᱸ, ᱟᱨ ᱦᱤᱡᱩᱜ ᱟᱢ? ᱢᱟᱱᱮ ᱡᱚᱛᱚ ᱮᱠᱥᱟᱭᱤᱴᱢᱮᱱᱴ ᱨᱮ ᱛᱟᱦᱮᱸ ᱞᱮᱱᱟᱭ ᱦᱚᱞᱟ ᱠᱷᱚᱱ, ᱛᱮᱦᱮᱧ ᱫᱚ ᱢᱟᱱᱮ ᱢᱚᱡᱟᱴᱟ ᱢᱟᱹᱴᱤᱭᱮᱱᱟ᱾ ᱠᱤᱱᱛᱩ ᱟᱵᱟᱨ ᱚᱲᱟᱜ ᱪᱟᱞᱟᱣ ᱞᱮᱠᱷᱟᱱ ᱟᱵᱟᱨ ᱠᱟᱹᱴᱤᱡ ᱨᱮᱥᱴ ᱠᱚ ᱦᱟᱛᱟᱣ ᱵᱟᱲᱟ ᱞᱮᱠᱷᱟᱱ ᱵᱮᱥ ᱵᱩᱡᱷᱟᱹᱜᱼᱟ ᱱᱟ᱾ ᱟᱨ ᱟᱹᱞᱤᱧ ᱫᱚ ᱱᱤᱛᱚᱜ ᱢᱮᱱᱟᱜ ᱞᱤᱧᱟ ᱱᱚᱰᱮ, ᱧᱮᱞ ᱫᱟᱲᱮᱭᱟᱜ ᱠᱟᱱᱟ ᱯᱮ, ᱦᱟᱣᱲᱟ ᱥᱴᱮᱥᱚᱱ ᱨᱮᱱᱟᱜ ᱯᱩᱨᱟᱹ ᱵᱟᱦᱟᱨ ᱨᱮᱜᱮ ᱢᱮᱱᱟᱜ ᱞᱤᱧᱟ᱾ ᱟᱨ ᱫᱚᱢᱮ ᱜᱮ ᱞᱟᱸᱜᱟ ᱪᱟᱵᱟ ᱠᱟᱱᱟᱞᱤᱧ, ᱧᱮᱞ ᱫᱟᱲᱮᱭᱟᱜ ᱠᱟᱱᱟ ᱯᱮ ᱯᱩᱨᱟᱹ ᱢᱟᱱᱮ ᱢᱩᱥᱟᱹ ᱨᱮᱱᱟᱜ ᱚᱵᱚᱥᱛᱟ ᱯᱩᱨᱟᱹ ᱢᱟᱱᱮ ᱨᱚᱦᱚᱲ ᱪᱟᱵᱟ ᱟᱠᱟᱱᱟ᱾ ᱥᱮᱛᱟᱜ 4ᱴᱟ ᱨᱮ ᱵᱮᱨᱮᱫ ᱠᱟᱛᱮ, ᱛᱟᱨᱯᱚᱨ 5ᱴᱟ ᱢᱚᱫᱽᱫᱷᱮ ᱨᱮ ᱨᱮᱰᱤ ᱠᱟᱛᱮ, 6ᱴᱟ ᱨᱮ ᱩᱰᱩᱠ ᱯᱚᱨᱮ ᱱᱚᱝᱠᱟ ᱚᱵᱚᱥᱛᱟ ᱡᱩᱫᱤ ᱦᱩᱭᱩᱜᱼᱟ, ᱛᱚ ᱚᱱᱟᱜᱮ ᱪᱚᱞᱚ ᱮᱠᱵᱟᱨ ᱚᱲᱟᱜ ᱥᱮᱴᱮᱨ ᱠᱟᱛᱮ ᱜᱮ ᱫᱮᱠᱷᱟᱭ ᱯᱮᱭᱟᱹᱧ ᱱᱟᱦᱟᱜ᱾ ᱨᱮᱸᱜᱮᱡ ᱫᱚ ᱨᱮᱸᱜᱮᱡ ᱠᱟᱜ ᱞᱤᱧᱟ, ᱠᱤᱱᱛᱩ ᱡᱚᱢᱟᱜ ᱦᱚᱸ ᱪᱮᱫ ᱫᱚ ᱵᱟᱹᱱᱩᱜᱼᱟ᱾ ᱢᱮᱱᱟᱜ ᱫᱚ ᱢᱮᱱᱟᱜᱼᱟ, ᱵᱟᱹᱞᱤᱧ ᱡᱚᱢᱮᱫᱼᱟ᱾ ᱟᱨ ᱟᱡ ᱫᱚ ᱠᱟᱹᱴᱤᱡ ᱰᱟᱭᱮᱴᱤᱝ ᱠᱚᱨᱟᱣᱮᱫᱼᱟᱭ, ᱞᱟᱡ ᱩᱰᱩᱠᱚᱜ ᱠᱟᱱ ᱛᱟᱭᱟ ᱛᱚ, ᱚᱱᱟ ᱠᱷᱟᱹᱛᱤᱨ ᱛᱮ ᱠᱟᱹᱴᱤᱡ ᱰᱟᱭᱮᱴᱤᱝ ᱠᱚ ᱠᱚᱨᱟᱣᱮᱫᱼᱟᱭ᱾ ᱢᱮᱨᱚᱢ ᱡᱤᱞ ᱡᱚᱢ ᱞᱟᱹᱜᱤᱫ, ᱢᱮᱨᱚᱢ ᱡᱤᱞ᱾ ᱩᱱᱤ ᱪᱮᱫ ᱪᱮᱫ ᱠᱩᱥᱤ ᱜᱮᱭᱟᱭ, ᱮᱠᱪᱩᱭᱮᱞᱤ ᱱᱚᱰᱮ, ᱟᱞᱮ ᱱᱚᱰᱮ ᱠᱷᱤᱫᱤᱨᱯᱩᱨ ᱨᱮ ᱢᱤᱫᱴᱟᱝ ᱢᱮᱨᱚᱢ ᱡᱤᱞ ᱫᱚᱠᱟᱱ ᱢᱮᱱᱟᱜᱼᱟ, ᱩᱱᱤ ᱥᱯᱮᱥᱟᱞᱤ ᱚᱱᱟ ᱫᱚᱠᱟᱱ ᱜᱮ ᱠᱩᱥᱤ ᱜᱮᱭᱟ, ᱚᱱᱟ ᱡᱤᱞ ᱴᱟ, ᱟᱨ ᱟᱹᱰᱤ ᱟᱥᱟ ᱟᱛᱮ ᱦᱤᱡᱩᱜ ᱜᱮᱭᱟ᱾ ᱥᱩᱱᱩᱠ ᱯᱟᱹᱲᱤ ᱥᱩᱠᱤᱨ ᱡᱤᱞ ᱠᱩᱭᱞᱩ ᱯᱟᱞᱟ ᱰᱟᱝᱨᱟ ᱡᱤᱞ ᱮ ᱢᱟᱢᱟᱭᱩ ᱢᱟᱢᱟᱭᱩ ᱠᱩᱭᱞᱩ ᱯᱟᱞᱟ ᱰᱟᱝᱨᱟ ᱡᱤᱞ ᱠᱟᱞᱟ ᱠᱟᱞᱟ ᱮ ᱢᱟᱢᱟᱭᱩ ᱢᱟᱢᱟᱭᱩ ᱠᱩᱭᱞᱩ ᱯᱟᱞᱟ ᱰᱟᱝᱨᱟ ᱡᱤᱞ ᱠᱟᱞᱟ ᱠᱟᱞᱟ᱾ ᱫᱮᱠᱷᱟ ᱢᱟ ᱦᱤᱲᱤᱧ ᱞᱮᱭ, ᱯᱷᱟᱭᱱᱟᱞᱤ ᱥᱮᱴᱮᱨ ᱠᱟᱱᱟᱞᱤᱧ᱾ ᱟᱨ ᱵᱟᱹᱵᱩ ᱜᱚᱲᱚ ᱪᱟᱞᱟᱣ ᱠᱟᱱᱟᱭ, ᱩᱱᱤ ᱵᱟᱨᱭᱟ ᱵᱟᱨᱭᱟ ᱵᱮᱜᱽ ᱟᱹᱜᱩᱭᱮᱫᱟᱭ᱾ ᱚᱱᱟ ᱦᱚᱸ ᱟᱞᱚᱯᱮ ᱵᱷᱟᱹᱵᱤᱭᱟ ᱟᱹᱰᱤ ᱵᱮᱥ ᱜᱮᱭᱟᱭ ᱠᱟᱹᱢᱤᱭᱮᱫᱟᱭ, ᱚᱱᱟ ᱵᱚᱫᱚᱞ ᱛᱮ ᱵᱚᱠᱥᱤᱥ ᱦᱟᱛᱟᱭᱟᱭ, ᱞᱟᱹᱭ ᱠᱟᱭ ᱵᱚᱠᱥᱤᱥ ᱦᱟᱛᱟᱭᱟᱭ᱾ ᱛᱚ ᱚᱱᱟ ᱠᱷᱟᱹᱛᱤᱨ ᱛᱮ ᱟᱵᱟᱨ 50 ᱴᱟᱠᱟ ᱮᱢᱟᱞᱤᱧ᱾ ᱪᱮᱫ ᱠᱚ ᱜᱤᱰᱤ ᱠᱮᱜᱼᱟ ᱥᱮ? ᱪᱚᱞᱚ, ᱪᱚᱞᱚ᱾ ᱥᱮᱴᱮᱨ ᱮᱱᱟᱞᱤᱧ᱾ ᱱᱟᱣᱟ ᱱᱟᱣᱟ ᱧᱮᱞᱚᱜ ᱠᱟᱱᱟ ᱪᱮᱫ ᱠᱚᱪᱚ᱾ ᱨᱩᱢ ᱠᱟᱹᱴᱤᱡ ᱵᱚᱫᱚᱞ ᱵᱚᱫᱚᱞ ᱧᱮᱞᱚᱜ ᱠᱟᱱᱟ, ᱞᱟᱭᱤᱴ ᱠᱚ ᱠᱟᱹᱴᱤᱡ ᱡᱩᱞ ᱢᱮ ᱧᱮᱞ ᱞᱟᱹᱜᱤᱫ᱾ ᱳ, ᱠᱟᱹᱴᱤᱡ ᱪᱮᱧᱡᱽ ᱟᱠᱟᱫ ᱠᱚ, ᱠᱟᱹᱢᱤ ᱠᱚ ᱦᱩᱭ ᱠᱟᱱᱟ, ᱚᱱᱟ ᱠᱷᱟᱹᱛᱤᱨ ᱠᱟᱹᱴᱤᱡ ᱯᱟᱨᱪᱷᱟ ᱯᱟᱨᱪᱷᱟ ᱧᱮᱞᱚᱜ ᱠᱟᱱᱟ, ᱵᱟᱝᱠᱷᱟᱱ ᱢᱟ ᱟᱯᱮ ᱧᱮᱞ ᱟᱠᱟᱫ ᱯᱮ ᱡᱚᱸᱫᱽᱨᱟ ᱡᱚᱸᱫᱽᱨᱟ᱾ ᱞᱟᱸᱜᱟ ᱪᱟᱵᱟ ᱠᱟᱹᱱᱟᱹᱧ, ᱞᱟᱸᱜᱟ ᱪᱟᱵᱟ ᱠᱟᱹᱱᱟᱹᱧ, ᱟᱨ ᱠᱟᱹᱴᱤᱡ ᱪᱩᱞᱩᱝ ᱯᱚᱨᱮ ᱨᱚᱯᱚᱲ ᱠᱟᱹᱱᱟᱹᱧ᱾ ᱚᱱᱟᱜᱮ ᱯᱷᱟᱭᱱᱟᱞᱤ ᱥᱮᱴᱮᱨ ᱮᱱᱟᱹᱧ, ᱚᱱᱟ ᱞᱟᱹᱭ ᱠᱷᱟᱹᱛᱤᱨ ᱜᱮ ᱟᱯᱰᱮᱴ ᱠᱮᱭᱟ᱾ ᱟᱢ ᱞᱟᱹᱭ ᱢᱮ᱾ ᱟᱫᱚ ᱫᱟᱲᱮ ᱵᱟᱹᱪᱩᱜ᱾ ᱱᱤᱛᱚᱜ ᱜᱮ ᱛᱩᱯᱩ ᱵᱟᱲᱟ ᱠᱚ ᱦᱩᱭ ᱛᱟᱹᱞᱤᱧᱟ, ᱨᱮᱥᱴ ᱠᱚ ᱦᱟᱛᱟᱣ ᱵᱟᱲᱟ ᱠᱟᱛᱮ ᱱᱤᱛᱚᱜ ᱡᱚᱢ ᱫᱩᱲᱩᱵ ᱠᱟᱱᱟᱞᱤᱧ᱾ ᱟᱨ ᱱᱤᱛᱚᱜ ᱵᱟᱡᱟᱜ ᱠᱟᱱᱟ ᱛᱤᱱᱟᱹᱜ ᱵᱟᱲᱟᱭᱟ ᱯᱮ? 4ᱴᱟ ᱵᱟ? 4ᱴᱟ ᱠᱚ ᱦᱩᱭᱱᱟ? 4:30 ᱦᱩᱭᱱᱟ ᱱᱤᱛᱚᱜ᱾ ᱟᱨ ᱱᱩᱭ ᱱᱚᱰᱮ ᱡᱚᱢ ᱪᱷᱩᱴᱟᱹᱣ ᱠᱟᱱᱟᱭ᱾ ᱟᱨ ᱤᱧ ᱧᱮᱞ ᱛᱟᱵᱚᱱ ᱯᱮ ᱤᱧᱟᱹᱜ ᱟᱨ ᱩᱱᱤ ᱟᱞᱜᱟ ᱟᱞᱜᱟ᱾ ᱢᱟᱲᱟᱝ ᱡᱚᱠᱷᱚᱱ ᱵᱟᱯᱞᱟ ᱯᱚᱨᱮ ᱯᱚᱨ ᱜᱮ ᱢᱤᱫᱴᱟᱝ ᱯᱞᱮᱴ ᱛᱮᱜᱮ ᱡᱚᱢᱮᱫ ᱛᱟᱦᱮᱱᱟᱞᱤᱧ, ᱱᱮᱛᱟᱨ ᱫᱤᱱ ᱫᱚ ᱠᱟᱹᱴᱤᱡ ᱟᱞᱜᱟ ᱟᱠᱟᱱᱟ᱾ ᱟᱨ ᱱᱤᱛᱚᱜ ᱩᱱᱤᱜᱮ, ᱩᱱᱤᱜᱮ᱾ ᱦᱳᱭ᱾ ᱠᱟᱱᱟ ᱢᱟᱥᱮ? ᱞᱟᱹᱭ᱾ ᱢᱮᱨᱚᱢ ᱵᱚᱦᱚᱜ, ᱱᱚᱣᱟ ᱫᱚ ᱢᱮᱨᱚᱢ ᱵᱚᱦᱚᱜ ᱨᱮᱱᱟᱜ᱾ ᱛᱚ ᱱᱚᱰᱮ ᱢᱮᱨᱚᱢ ᱵᱚᱦᱚᱜ ᱟᱹᱰᱤ ᱪᱚᱨᱚᱠ ᱵᱩᱡᱷᱟᱹᱜ ᱜᱮᱭᱟ᱾ ᱢᱤᱫᱴᱟᱝ ᱫᱚᱠᱟᱱ ᱢᱮᱱᱟᱜᱼᱟ ᱨᱚᱦᱚᱢᱟᱱᱤᱭᱟ, ᱚᱱᱟ ᱫᱚᱠᱟᱱ ᱨᱮᱱᱟᱜ ᱢᱮᱨᱚᱢ ᱡᱤᱞ, ᱢᱮᱨᱚᱢ ᱵᱚᱦᱚᱜ ᱟᱹᱰᱤ ᱪᱚᱨᱚᱠ ᱵᱩᱡᱷᱟᱹᱜ ᱜᱮᱭᱟ᱾ ᱠᱤᱱᱛᱩ ᱤᱧᱟᱹᱜ ᱦᱚᱲᱢᱚ ᱴᱷᱤᱠ ᱴᱷᱟᱠ ᱵᱟᱹᱱᱩᱜᱼᱟ, ᱛᱚ ᱚᱱᱟ ᱠᱷᱟᱹᱛᱤᱨ ᱡᱟᱹᱥᱛᱤ ᱵᱟᱝ ᱡᱚᱢ ᱫᱟᱲᱮᱭᱟᱜ ᱟᱹᱧ᱾ ᱧᱮᱞ ᱛᱟᱵᱚᱱ ᱯᱮ, ᱦᱚᱞᱟ ᱡᱮ ᱫᱮᱠᱷᱟ ᱞᱮᱫ ᱯᱮᱭᱟᱹᱧ ᱡᱮ ᱱᱚᱣᱟ ᱞᱩᱢᱟᱹᱝ ᱥᱟᱹᱲᱤ ᱜᱤᱯᱷᱴ ᱨᱮ ᱮᱢ ᱞᱟᱹᱜᱤᱫ, ᱛᱚ ᱱᱚᱣᱟ ᱫᱚ ᱢᱟ ᱞᱟᱹᱜᱤᱫ ᱠᱤᱨᱤᱧ ᱞᱮᱭ᱾ ᱱᱤᱛᱚᱜ ᱢᱟ ᱮᱢᱟᱭ ᱠᱟᱹᱱᱟᱹᱧ, ᱫᱮᱠᱷᱟᱭ ᱠᱟᱹᱱᱟᱹᱧ ᱠᱩᱥᱤ ᱠᱟᱱᱟ ᱥᱮ ᱵᱟᱝ, ᱧᱮᱞ ᱢᱮ᱾ ᱟᱨ ᱚᱱᱟ ᱵᱚᱫᱚᱞ ᱛᱮ ᱤᱧ ᱪᱮᱫ ᱮ ᱮᱢ ᱟᱠᱟᱫᱤᱧᱟ? ᱢᱤᱫᱴᱟᱝ ᱱᱟᱭᱴᱤ, ᱱᱚᱣᱟ ᱢᱤᱫᱴᱟᱝ ᱱᱟᱭᱴᱤ ᱟᱨ ᱱᱚᱣᱟ ᱦᱚᱨᱚᱜ ᱜᱮ ᱢᱤᱫᱴᱟᱝ ᱱᱟᱭᱴᱤ᱾ ᱛᱟᱭ ᱛᱚ? ᱤᱧ ᱫᱚ ᱠᱷᱩᱵ ᱠᱩᱥᱤ ᱠᱟᱹᱱᱟᱹᱧ᱾ ᱦᱮᱸ, ᱠᱷᱩᱵ ᱠᱩᱥᱤ ᱠᱟᱱᱟ, ᱧᱮᱞ ᱢᱮ ᱢᱤᱫ ᱡᱚᱠᱷᱟ᱾ ᱟᱢᱟᱜ ᱢᱟ ᱵᱞᱟᱩᱡᱽ ᱦᱚᱸ ᱦᱩᱭᱮᱱ ᱛᱟᱢᱟ ᱢᱚᱱᱮ ᱦᱚᱭ᱾ ᱵᱟᱦ᱾ ᱵᱷᱟᱞᱚ ᱞᱟᱜᱽᱪᱷᱮ ᱠᱟᱱᱟ ᱮᱴᱟ? ᱦᱳᱭ, ᱱᱤᱪᱚᱭ᱾ ᱪᱚᱨᱚᱠ ᱧᱮᱞᱚᱜ ᱠᱟᱱᱟ? ᱟᱞᱜᱟ᱾ ᱚᱠᱚᱭ ᱢᱟᱱᱮ ᱵᱟᱸᱫᱮᱭᱤᱧᱟ? ᱟᱢ ᱜᱮ ᱵᱟᱸᱫᱮᱭᱟᱢ, ᱚᱠᱚᱭ ᱵᱟᱸᱫᱮᱭᱟ? ᱟᱨ ᱱᱚᱣᱟ ᱵᱷᱤᱛᱤᱨ ᱴᱟ ᱵᱟᱝ ᱫᱮᱠᱷᱟ ᱠᱟᱹᱧ, ᱱᱤᱛᱚᱜ ᱠᱷᱩᱞᱟᱹ ᱠᱟᱛᱮ ᱵᱮᱥ ᱞᱮᱠᱟ ᱫᱮᱠᱷᱟᱭ ᱯᱮ᱾ ᱱᱚᱣᱟ ᱵᱷᱤᱛᱤᱨ ᱨᱮᱫᱚ ᱚᱱᱠᱟ ᱰᱤᱡᱟᱭᱤᱱ ᱪᱮᱫ ᱫᱚ ᱵᱟᱹᱱᱩᱜᱼᱟ, ᱱᱚᱝᱠᱟ ᱥᱤᱢᱯᱮᱞ ᱥᱤᱢᱯᱮᱞ ᱜᱮ ᱰᱤᱡᱟᱭᱤᱱ ᱢᱮᱱᱟᱜᱼᱟ᱾ ᱮᱠᱪᱩᱭᱮᱞᱤ ᱢᱟ ᱦᱚᱸ ᱥᱤᱢᱯᱮᱞ ᱰᱤᱡᱟᱭᱤᱱ, ᱟᱹᱰᱤ ᱪᱚᱨᱚᱠ ᱯᱷᱩᱴᱟᱜᱼᱟ᱾ ᱥᱤᱢᱯᱮᱞ ᱰᱤᱡᱟᱭᱤᱱ ᱜᱮ ᱠᱩᱥᱤ ᱜᱮᱭᱟᱭ ᱛᱚ᱾ ᱟᱨ ᱱᱚᱣᱟ ᱛᱟᱨᱟᱥᱤᱧ ᱠᱚᱨᱮ ᱡᱚᱠᱷᱚᱱ ᱦᱚᱨᱚᱜ ᱠᱟᱛᱮ, ᱟᱨ ᱟᱹᱞᱤᱧ ᱵᱷᱩᱞ ᱠᱮᱜᱼᱟ ᱞᱤᱧ, ᱱᱚᱣᱟ ᱥᱟᱞᱟᱜ ᱪᱮᱫᱟᱜ ᱡᱮ ᱫᱷᱩᱛᱤ ᱵᱟᱹᱞᱤᱧ ᱦᱟᱛᱟᱣ ᱞᱮᱜᱼᱟ ᱞᱤᱧ, ᱵᱟᱯᱤ ᱢᱟ ᱠᱚᱢ ᱦᱚᱨᱚᱜ ᱜᱮᱭᱟᱭ, ᱮᱴᱞᱤᱥᱴ ᱟᱞᱟᱝ ᱵᱟᱱᱟ ᱦᱚᱲ ᱢᱮᱪᱤᱝ ᱠᱟᱛᱮ ᱦᱚᱨᱚᱜ ᱫᱟᱲᱮ ᱠᱮᱭᱟ ᱞᱟᱝ, ᱥᱟᱛᱷᱮ ᱮᱠᱴᱟ ᱫᱷᱩᱛᱤ ᱦᱟᱛᱟᱣ ᱜᱚᱫ ᱨᱮᱦᱚᱸ᱾ ᱫᱚᱠᱟᱱ ᱨᱮ ᱧᱮᱞ ᱟᱹᱜᱩ ᱟᱠᱟᱫ ᱢᱮ᱾ ᱱᱚᱣᱟᱴᱟᱜ ᱢᱟᱲᱟᱝ ᱫᱷᱟᱣ ᱢᱤᱫᱴᱟᱝ ᱞᱩᱢᱟᱹᱝ ᱥᱟᱹᱲᱤ ᱮᱢ ᱞᱮᱫᱤᱧ, ᱟᱨ ᱱᱤᱭᱟᱹ ᱵᱟᱨ ᱱᱚᱣᱟ ᱮᱠᱴᱩ ᱠᱟᱹᱴᱤᱡ ᱞᱩᱜᱽᱲᱤ ᱨᱮᱱᱟᱜ ᱯᱷᱟᱨᱟᱠ ᱧᱮᱞ ᱦᱩᱭᱩᱜᱼᱟ ᱪᱮᱫ ᱞᱮᱠᱟ᱾ ᱟᱨ ᱱᱚᱣᱟ ᱫᱚ ᱦᱩᱭᱩᱜ ᱠᱟᱱᱟ ᱥᱟᱢᱱᱮ ᱨᱮᱱᱟᱜ ᱰᱤᱡᱟᱭᱤᱱ, ᱟᱹᱰᱤ ᱪᱚᱨᱚᱠ ᱧᱮᱞᱚᱜ ᱠᱟᱱᱟ ᱥᱮ? ᱛᱟᱭ ᱛᱚ? ᱠᱟᱪᱟ ᱞᱮᱜᱼᱟᱢ? ᱦᱮᱸ, ᱠᱟᱪᱟ, ᱤᱥᱛᱨᱤ ᱵᱟᱝ ᱦᱩᱭ ᱠᱟᱱᱟ᱾ ᱚ ᱦᱚᱸ᱾ ᱟᱨ ᱢᱟᱲᱟᱝ ᱫᱷᱟᱣ ᱫᱚ ᱱᱚᱣᱟ ᱥᱟᱹᱲᱤᱴᱟ ᱦᱟᱛᱟᱣ ᱞᱮᱫᱤᱧ᱾ ᱥᱮᱢ ᱜᱮ ᱞᱩᱜᱽᱲᱤ ᱵᱟᱝ? ᱥᱟᱵ ᱢᱮᱥᱮ᱾ ᱧᱮᱞ ᱢᱮᱥᱮ, ᱥᱮᱢ ᱜᱮ ᱠᱤ ᱢᱚᱴᱟᱢᱩᱴᱤ? ᱥᱮᱢ ᱜᱮ ᱥᱮ ᱵᱩᱡᱷᱟᱹᱜ ᱠᱟᱱᱟ᱾ ᱥᱮᱢ ᱜᱮ ᱵᱩᱡᱷᱟᱹᱜ ᱠᱟᱱᱟ ᱵᱟᱝ? ᱦᱳᱭᱟ᱾ ᱚ᱾ ᱠᱤᱱᱛᱩ ᱱᱚᱣᱟ ᱛᱤᱱᱟᱹᱜ ᱛᱮ ᱦᱟᱛᱟᱣ ᱞᱮᱜᱼᱟ ᱞᱟᱝ? ᱱᱚᱣᱟ ᱫᱚ ᱡᱟᱹᱥᱛᱤ ᱫᱟᱢ ᱛᱮ ᱦᱟᱛᱟᱣ ᱞᱮᱜᱼᱟ ᱞᱟᱝ᱾ ᱱᱚᱣᱟ ᱫᱚ ᱢᱟᱱᱮ ᱵᱟᱨᱭᱟ ᱥᱮᱴ ᱢᱮᱥᱟ ᱠᱟᱛᱮ ᱜᱮ ᱟᱹᱰᱤ ᱜᱟᱱ ᱧᱩᱨ ᱞᱮᱱᱟ᱾ ᱱᱟ? ᱦᱳᱭ᱾ 2500 ᱪᱮᱛᱟᱱ ᱨᱮ ᱧᱩᱨ ᱞᱮᱱᱟ᱾ ᱟᱨ ᱱᱚᱣᱟ ᱥᱮᱢ ᱰᱤᱡᱟᱭᱤᱱ ᱜᱮ ᱢᱮᱱᱟᱜᱼᱟ ᱱᱚᱣᱟ, ᱠᱤᱱᱛᱩ ᱱᱚᱣᱟ ᱫᱚ ᱪᱮᱠ ᱟᱞᱜᱟ ᱟᱨ ᱱᱚᱣᱟ ᱨᱮᱱᱟᱜ ᱪᱮᱠ ᱟᱞᱜᱟ᱾ ᱟᱨ ᱞᱩᱜᱽᱲᱤ ᱦᱚᱸ ᱥᱮᱢ, ᱟᱨ ᱱᱚᱝᱠᱟ ᱵᱷᱤᱛᱨᱤ ᱨᱮ ᱱᱚᱣᱟ ᱦᱚᱸ ᱥᱮᱢ ᱰᱤᱡᱟᱭᱤᱱ ᱜᱮ ᱢᱮᱱᱟᱜᱼᱟ, ᱦᱩᱰᱤᱧ ᱦᱩᱰᱤᱧ ᱢᱤᱫᱴᱮᱱ ᱢᱤᱫᱴᱮᱱ᱾ ᱟᱨ ᱱᱤᱭᱟᱹ ᱵᱟᱨ ᱫᱚ ᱱᱟᱣᱟ ᱱᱚᱣᱟ ᱟᱹᱜᱩ ᱠᱟᱫᱮᱭᱟᱞᱤᱧ᱾ ᱮᱠᱪᱩᱭᱮᱞᱤ ᱱᱚᱱᱛᱮ ᱨᱮᱢᱟ ᱵᱟᱝ ᱧᱟᱢᱚᱜ ᱜᱮᱭᱟ ᱱᱚᱝᱠᱟ ᱞᱩᱢᱟᱹᱝ ᱥᱟᱹᱲᱤ ᱠᱚ ᱠᱤ ᱥᱟᱱᱛᱟᱲ ᱯᱷᱩᱴᱟᱹ ᱥᱟᱹᱲᱤ ᱠᱚ, ᱛᱚ ᱚᱱᱟ ᱠᱷᱟᱹᱛᱤᱨ ᱛᱮ ᱩᱲᱤᱥᱥᱟ ᱥᱮᱫ ᱧᱟᱢᱚᱜ ᱜᱮᱭᱟ, ᱛᱚ ᱚᱱᱟ ᱠᱷᱟᱹᱛᱤᱨ ᱟᱹᱜᱩ ᱠᱟᱫᱮᱭᱟᱹᱧ᱾ ᱠᱩᱥᱤ ᱠᱟᱱᱟᱢ ᱛᱚ? ᱟᱨ ᱢᱟ ᱱᱚᱣᱟ ᱥᱟᱶᱛᱮ ᱱᱚᱣᱟ ᱫᱷᱩᱛᱤ ᱢᱟᱲᱟᱝ ᱫᱷᱟᱣ ᱟᱹᱜᱩ ᱞᱮᱭᱟ ᱞᱤᱧ, ᱛᱚ ᱱᱚᱣᱟᱴᱟᱜ ᱥᱳᱱᱟ ᱢᱤᱫ ᱡᱟᱭᱜᱟ ᱦᱚᱨᱚᱜ ᱞᱮᱭᱟ, ᱵᱟᱯᱤ ᱢᱟ ᱮᱠᱷᱚᱱᱳ ᱦᱚᱨᱚᱜ ᱨᱮᱱᱟᱜ ᱪᱟᱱᱥ ᱜᱮ ᱵᱟᱭ ᱧᱟᱢ ᱟᱠᱟᱫᱟ᱾ ᱚᱱᱟ ᱠᱷᱟᱹᱛᱤᱨ ᱛᱮ ᱱᱤᱭᱟᱹ ᱵᱟᱨ ᱢᱟ ᱜᱮ ᱞᱟᱹᱭ ᱞᱮᱭᱟᱭ ᱡᱮ ᱵᱟᱯᱤ ᱞᱟᱹᱜᱤᱫ ᱫᱚ ᱡᱚᱠᱷᱚᱱ ᱱᱮᱠᱥᱴ ᱴᱟᱭᱤᱢ ᱠᱤᱨᱤᱧ ᱟᱵᱤᱱ, ᱵᱟᱯᱤ ᱞᱟᱹᱜᱤᱫ ᱫᱚ ᱟᱞᱚᱵᱤᱱ ᱦᱟᱛᱟᱣᱟ᱾ ᱪᱚᱞᱚ ᱜᱩᱪᱷᱟᱹ ᱠᱟᱜ ᱢᱮ᱾ ᱱᱚᱝᱠᱟ ᱜᱮ ᱥᱮᱴᱮᱨ ᱵᱟᱲᱟ ᱠᱟᱛᱮ, ᱡᱚᱢ ᱵᱟᱲᱟ ᱠᱟᱛᱮ ᱱᱤᱛᱚᱜ ᱱᱚᱣᱟ ᱠᱚ ᱧᱮᱞᱮᱫᱼᱟ ᱞᱮ, ᱪᱮᱫ ᱞᱮᱠᱟ ᱥᱚᱯᱤᱝ ᱦᱩᱭ ᱠᱟᱱᱟ ᱥᱮ ᱪᱮᱫ ᱠᱚ ᱠᱤᱨᱤᱧ ᱟᱠᱟᱫ ᱢᱟ, ᱱᱟᱣᱟ ᱪᱮᱫ ᱪᱮᱫ ᱡᱤᱱᱤᱥ ᱠᱚ ᱠᱤᱨᱤᱧ ᱟᱠᱟᱫ, ᱟᱨ ᱤᱧ ᱪᱮᱫ ᱪᱮᱫ ᱟᱹᱜᱩ ᱟᱠᱟᱫᱟᱹᱧ ᱚᱱᱟ ᱠᱚ ᱫᱮᱠᱷᱟ ᱠᱤᱫᱤᱧ᱾ ᱟᱨ ᱛᱮᱦᱮᱧᱟᱜ ᱵᱷᱤᱰᱤᱭᱳ ᱫᱚ ᱥᱮᱬᱟ ᱤᱫᱤ ᱠᱟᱱᱟ, ᱮᱠᱫᱚᱢ ᱥᱮᱛᱟᱜ 5ᱴᱟ ᱠᱷᱚᱱ ᱜᱮ ᱮᱛᱚᱦᱚᱵ ᱞᱮᱭᱟ ᱞᱤᱧ, ᱛᱚ ᱧᱮᱞ ᱞᱮᱭᱟ ᱯᱮ᱾ ᱛᱚ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱭᱟ ᱞᱤᱧ᱾ ᱟᱨ ᱟᱹᱞᱤᱧ ᱦᱚᱸ ᱫᱚᱢᱮ ᱜᱮ ᱞᱟᱸᱜᱟ ᱪᱟᱵᱟ ᱠᱟᱱᱟᱞᱤᱧ, ᱛᱚ ᱱᱤᱛᱚᱜ ᱠᱟᱹᱴᱤᱡ ᱪᱩᱞᱩᱝ ᱨᱮᱥᱴ ᱠᱚ ᱦᱟᱛᱟᱣ ᱦᱩᱭᱩᱜᱼᱟ᱾ ᱟᱵᱟᱨ ᱫᱮᱠᱷᱟ ᱟᱵᱚᱱ ᱜᱟᱯᱟ ᱟᱨ ᱢᱤᱫᱴᱮᱱ ᱱᱟᱣᱟ ᱵᱞᱚᱜ ᱟᱹᱜᱩ ᱠᱟᱛᱮ ᱦᱤᱡᱩᱜ ᱟᱹᱞᱤᱧ ᱦᱟᱸᱜ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱥᱟᱶᱛᱮ ᱟᱯᱮ ᱠᱚ ᱥᱚᱨᱮᱥ ᱥᱚᱨᱮᱥ ᱱᱚᱝᱠᱟ ᱜᱮ ᱢᱚᱛᱟᱢᱚᱛ ᱯᱮ᱾ ᱢᱟ ᱛᱚᱵᱮ ᱡᱚᱦᱟᱨ, ᱴᱟᱴᱟ, ᱵᱟᱭ ᱵᱟᱭ᱾